ᱥᱟᱱᱟᱢ ᱠᱚ ᱥᱟᱹᱜᱩᱱ ᱧᱤᱫᱟᱹ᱾ ᱛᱚ ᱛᱮᱦᱮᱧᱟᱜ ᱞᱟᱭᱤᱵᱷ ᱠᱞᱟᱥ ᱫᱚ ᱠᱤᱱᱛᱩ ᱠᱟᱹᱴᱤᱡ ᱵᱤᱞᱚᱢ ᱜᱚᱫ ᱮᱱᱟ᱾ ᱛᱚ ᱡᱟᱭᱦᱳᱠ ᱠᱟᱱᱟ, ᱵᱤᱞᱚᱢ ᱠᱟᱱ ᱨᱮᱦᱚᱸ ᱡᱟᱦᱟᱸ ᱠᱚᱱᱴᱤᱱᱤᱭᱩ ᱠᱞᱟᱥ ᱛᱚ ᱰᱮᱨᱤ ᱠᱟᱛᱮ ᱨᱮᱦᱚᱸ ᱮᱛᱚᱦᱚᱵ ᱦᱩᱭᱩᱜᱼᱟ᱾ ᱛᱚ ᱛᱮᱦᱮᱧ ᱦᱚᱸ ᱟᱨ ᱢᱤᱫᱴᱟᱝ ᱠᱩᱠᱞᱤ, ᱡᱟᱦᱟᱸ ᱠᱩᱠᱞᱤ ᱥᱟᱠᱟᱢ, ᱱᱚᱣᱟ ᱦᱚᱸ ᱥᱮᱴ ᱨᱮᱱᱟᱜ ᱵᱤᱱᱤᱰ ᱠᱩᱠᱞᱤ ᱥᱟᱠᱟᱢ ᱠᱟᱱᱟ᱾ ᱛᱚ ᱱᱚᱣᱟ ᱨᱮᱱᱟᱜ ᱠᱩᱠᱞᱤ ᱥᱟᱠᱟᱢ ᱛᱮᱦᱮᱧ ᱠᱚᱵᱚᱱ ᱜᱟᱞᱚᱪᱟ᱾ ᱛᱮᱦᱮᱧ ᱫᱚ ᱠᱚᱢ ᱧᱚᱜ ᱜᱮ ᱱᱤᱛᱚᱜ ᱫᱚ, ᱡᱮᱦᱮᱛᱩ ᱰᱮᱨᱤ ᱠᱟᱛᱮ ᱮᱛᱚᱦᱚᱵ ᱟᱠᱟᱱᱟ᱾ ᱛᱚ ᱵᱮᱥᱤ ᱵᱟᱝ ᱵᱤᱞᱚᱢ ᱠᱟᱛᱮ ᱪᱚᱞᱚ ᱛᱚᱵᱮ ᱯᱳᱭᱞᱳ ᱮᱛᱚᱦᱚᱵ ᱞᱮᱱ ᱜᱮ, ᱦᱮᱸ ᱥᱮ? ᱛᱚ ᱮᱛᱚᱦᱚᱵ ᱞᱮᱱ ᱜᱮ ᱡᱟ ᱦᱩᱭᱩᱜ ᱠᱟᱱ᱾ ᱛᱚ ᱱᱚᱰᱮ ᱡᱟᱦᱟᱸ ᱯᱳᱭᱞᱳ ᱠᱩᱠᱞᱤ ᱱᱚᱰᱮ ᱢᱮᱱᱟᱜ ᱟᱠᱟᱫᱟ, ᱢᱮᱱᱫᱚ ᱟᱹᱨᱤᱪᱟᱹᱞᱤ ᱫᱚ ᱢᱟᱱᱣᱟ ᱠᱚᱣᱟᱜ ᱚᱱᱟ ᱥᱟᱫᱷᱚᱱ ᱠᱟᱱᱟ ᱡᱟᱦᱟᱸ ᱦᱚᱛᱮᱛᱮ ᱟᱨ ᱵᱟᱝ ᱡᱟᱦᱟᱸ ᱛᱟᱞᱟᱛᱮ ᱩᱱᱤ ᱫᱚ ᱟᱡᱟᱜ ᱥᱟᱫᱷᱚᱱ ᱠᱚᱭ ᱧᱟᱢ ᱮᱫᱟ᱾ ᱠᱟᱛᱷᱟᱭ ᱱᱤᱡᱮᱨᱟᱜ ᱥᱟᱱᱟᱢ ᱞᱟᱹᱠᱛᱤᱭᱟᱜ ᱠᱚᱭ ᱢᱮᱴᱟᱣ ᱮᱫᱟ᱾ ᱱᱚᱣᱟ ᱫᱚ ᱢᱮᱱ ᱟᱠᱟᱫᱟᱭ ᱚᱠᱚᱭ? ᱴᱮᱭᱞᱚᱨ, ᱢᱳᱱᱳᱱᱚᱥᱠᱤ, ᱠᱨᱳᱵᱟᱨ, ᱢᱮᱠᱥ ᱢᱩᱞᱟᱨ᱾ ᱦᱮᱸ ᱥᱮ? ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱚᱠᱟᱴᱟᱜ ᱠᱟᱱᱟ? ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱡᱮ B ᱨᱮᱱᱟᱜ, ᱦᱮᱸ ᱥᱮ? ᱢᱳᱱᱳᱞᱚᱥᱠᱤ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱮ ᱵᱚᱱ ᱧᱮᱞ ᱫᱟᱲᱮᱭᱟᱜ ᱠᱟᱱᱟ ᱡᱮ 2 ᱱᱟᱢᱵᱟᱨ ᱨᱮ ᱢᱮᱱᱟᱜ ᱟᱠᱟᱫᱟ᱾ 2 ᱱᱟᱢᱵᱟᱨ ᱨᱮ ᱪᱮᱫ ᱞᱟᱹᱭᱮᱫ ᱠᱟᱱᱟ? ᱥᱟᱶᱛᱟ ᱫᱚ ᱦᱚᱲ ᱠᱚᱣᱟᱜ ᱱᱚᱝᱠᱟᱱ ᱜᱟᱫᱮᱞ ᱨᱮᱱᱟᱜ ᱢᱩᱴᱷᱟᱹᱱ ᱨᱮ ᱞᱟᱹᱭ ᱟᱠᱟᱫ ᱟᱠᱚ, ᱡᱟᱦᱟᱸ ᱨᱮ ᱢᱤᱫ ᱜᱚᱯᱚᱲᱚᱜ ᱡᱤᱭᱚᱱ ᱢᱮᱱᱟᱜᱼᱟ᱾ ᱱᱚᱣᱟ ᱠᱟᱛᱷᱟ ᱫᱚᱭ ᱢᱮᱱ ᱟᱠᱟᱫ ᱟᱭ ᱚᱠᱚᱭ? ᱵᱳᱥᱴᱟᱨᱢᱟᱨᱠ, ᱠᱩᱞᱮ, ᱜᱤᱱᱥᱵᱟᱨᱜ, ᱜᱤᱞᱤᱱ᱾ ᱥᱟᱶᱛᱟ ᱫᱚ ᱦᱚᱲᱟᱜ ᱱᱚᱝᱠᱟᱱ ᱜᱟᱫᱮᱞ ᱨᱮᱱᱟᱜ ᱢᱩᱴᱷᱟᱹᱱ ᱨᱮ ᱞᱟᱹᱭ ᱟᱠᱟᱫ ᱟᱠᱚ, ᱡᱟᱦᱟᱸ ᱨᱮ ᱢᱤᱫ ᱜᱚᱯᱚᱲᱚᱜ ᱡᱤᱭᱚᱱ ᱢᱮᱱᱟᱜᱼᱟ᱾ ᱦᱮᱸ ᱥᱮ? ᱱᱚᱣᱟ ᱠᱟᱛᱷᱟ ᱫᱚᱭ ᱢᱮᱱ ᱟᱠᱟᱫᱟ ᱚᱠᱚᱭ? ᱵᱳᱥᱴᱢᱟᱨᱠ, ᱠᱩᱞᱮ, ᱜᱤᱱᱵᱟᱨᱜ, ᱜᱤᱞᱤᱱ᱾ ᱜᱤᱞᱤᱱ᱾ ᱛᱚ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱮ ᱨᱮᱱᱟᱜ ᱦᱩᱭᱩᱜ ᱠᱟᱱᱟ ᱵᱳᱥᱴᱟᱢᱟᱨᱠ ᱱᱚᱣᱟ ᱠᱟᱛᱷᱟ ᱫᱚᱭ ᱢᱮᱱ ᱟᱠᱟᱫᱟ᱾ ᱤᱱᱟᱹ ᱯᱚᱨᱮ ᱵᱚᱱ ᱧᱮᱞ ᱫᱟᱲᱮᱭᱟᱜ ᱠᱟᱱᱟ ᱡᱮ ᱠᱩᱠᱞᱤ ᱱᱟᱢᱵᱟᱨ 3 ᱨᱮ ᱢᱮᱱᱟᱜ ᱟᱠᱟᱫᱟ᱾ 3 ᱨᱮ ᱢᱮᱱᱟᱜ ᱟᱠᱟᱫᱟ, ᱪᱮᱫ ᱞᱟᱹᱭ ᱫᱟᱭ ᱡᱮ ᱰᱤᱥᱠᱨᱤᱯᱴᱤᱵᱷ ᱮᱛᱷᱱᱳᱞᱚᱡᱤ ᱚᱯᱷ ᱵᱮᱝᱜᱚᱞ ᱯᱩᱛᱷᱤ ᱫᱚᱭ ᱚᱞ ᱟᱠᱟᱫᱟᱭ ᱠᱚᱢᱤᱞ ᱠᱨᱟᱯ ᱵᱩᱞᱠᱮ, ᱟᱨ ᱨᱳᱡᱮᱱᱞᱩᱱᱰ, ᱡᱮ ᱯᱷᱤᱞᱤᱯᱥ, ᱤ ᱴᱤ ᱰᱟᱞᱴᱚᱱ᱾ ᱦᱮᱸᱥᱮ, ᱰᱤᱥᱠᱨᱤᱯᱴᱤᱵᱷ ᱮᱛᱷᱱᱳᱞᱚᱡᱤ ᱚᱯᱷ ᱵᱮᱝᱜᱚᱞ, ᱱᱚᱣᱟ ᱯᱩᱛᱷᱤ ᱫᱚ ᱚᱠᱚᱭᱮ ᱚᱞ ᱟᱠᱟᱫᱟ? ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱰᱤ ᱨᱮᱱᱟᱜ ᱤ ᱴᱤ ᱰᱟᱞᱴᱚᱱ ᱱᱚᱣᱟ ᱰᱤᱥᱠᱨᱤᱯᱴᱤᱵᱷ ᱚᱯᱷ ᱮᱛᱷᱱᱳᱞᱚᱡᱤ ᱯᱩᱛᱷᱤ ᱫᱚᱭ ᱚᱞ ᱟᱠᱟᱫᱟ᱾ ᱤᱱᱟᱹ ᱯᱚᱨᱮᱛᱮ 4 ᱱᱟᱢᱵᱟᱨ ᱠᱩᱠᱞᱤ ᱢᱮᱱᱟᱜ ᱟᱠᱟᱫᱟ, ᱦᱤᱱᱫᱤ ᱥᱟᱶᱦᱮᱫ ᱨᱮ ᱠᱟᱢᱟᱭᱟᱱᱤ ᱚᱱᱚᱬᱦᱮ ᱯᱩᱛᱷᱤ ᱫᱚ ᱚᱠᱚᱭᱮ ᱚᱞ ᱟᱠᱟᱫᱟ? ᱨᱟᱢᱫᱷᱟᱨᱤ ᱥᱤᱝᱦᱚ, ᱥᱩᱨᱡᱚᱠᱟᱱᱛᱚ ᱛᱨᱤᱯᱟᱴᱷᱤ, ᱢᱚᱦᱟᱫᱮᱵᱤ ᱵᱚᱨᱢᱟ ᱟᱨ ᱡᱚᱭᱥᱚᱝᱠᱚᱨ ᱯᱨᱚᱥᱟᱫᱽ᱾ ᱦᱮᱸᱥᱮ, ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱠᱟᱴᱟᱜ? ᱡᱮ ᱠᱟᱢᱟᱭᱟᱱᱤ ᱚᱱᱚᱬᱦᱮ ᱯᱩᱛᱷᱤ ᱫᱚ ᱚᱠᱚᱭᱮ ᱚᱞ ᱟᱠᱟᱫᱟ? ᱦᱤᱱᱫᱤ ᱥᱟᱶᱦᱮᱫ ᱨᱮᱱᱟᱜ ᱠᱟᱱᱟ, ᱡᱮᱦᱮᱛᱩ ᱱᱩᱠᱩ ᱚᱱᱚᱞᱤᱭᱟᱹ ᱢᱮᱱᱟᱜ ᱟᱠᱟᱫ ᱠᱚᱣᱟ ᱨᱟᱢᱫᱷᱟᱨᱤ ᱥᱤᱝᱦᱚ, ᱥᱩᱨᱡᱚᱠᱟᱱᱛᱚ ᱛᱨᱤᱯᱟᱴᱷᱤ, ᱢᱚᱦᱟᱫᱮᱵᱤ ᱵᱚᱨᱢᱟ ᱮᱵᱚᱝ ᱡᱚᱭᱥᱚᱝᱠᱚᱨ ᱯᱨᱚᱥᱟᱫᱽ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱰᱤ ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱦᱤᱱᱫᱤ ᱥᱟᱶᱦᱮᱫ ᱨᱮ ᱠᱟᱢᱟᱭᱟᱱᱤ ᱚᱱᱚᱬᱦᱮ ᱯᱩᱛᱷᱤ ᱫᱚ ᱚᱞ ᱟᱠᱟᱫᱟᱭ ᱡᱚᱭᱥᱚᱝᱠᱚᱨ ᱯᱨᱚᱥᱟᱫᱽ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ ᱡᱮ 5 ᱱᱟᱢᱵᱟᱨ ᱨᱮ, 5 ᱱᱟᱢᱵᱟᱨ ᱨᱮ ᱢᱮᱱᱟᱜ ᱟᱠᱟᱫᱟ ᱡᱮ ᱦᱚᱥᱛᱤᱱᱟᱯᱩᱨ ᱨᱮᱱ ᱢᱚᱦᱟᱨᱟᱡᱟ ᱫᱷᱤᱛᱚᱨᱟᱥᱴᱨᱚ ᱫᱚ ᱚᱠᱚᱭ ᱨᱮᱱ ᱜᱤᱫᱽᱨᱟᱹᱭ ᱛᱟᱦᱮᱸ ᱠᱟᱱᱟ? ᱫᱷᱤᱛᱚᱨᱟᱥᱴᱨᱚ, ᱟᱢᱵᱟ, ᱚᱢᱵᱤᱠᱟ, ᱟᱢᱵᱟᱞᱤᱠᱟ, ᱚᱠᱚᱭ ᱨᱮᱱ ᱦᱚᱸ ᱵᱟᱝ᱾ ᱦᱮᱸ ᱥᱮ, ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱚᱠᱟᱴᱟᱜ ᱠᱟᱱᱟ? ᱞᱟᱹᱭ ᱛᱟᱵᱚᱱ ᱯᱮ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ, ᱦᱚᱥᱛᱤᱱᱟᱯᱩᱨ ᱨᱮᱱ ᱢᱚᱦᱟᱨᱟᱡᱟ ᱫᱷᱤᱛᱚᱨᱟᱥᱴᱨᱚ ᱫᱚ ᱚᱠᱚᱭ ᱨᱮᱱ ᱜᱤᱫᱽᱨᱟᱹᱭ ᱛᱟᱦᱮᱸ ᱠᱟᱱᱟ? ᱦᱮᱸ ᱥᱮ, ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱵᱤ ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱤᱱᱟᱹ ᱯᱚᱨᱮ ᱢᱮᱱᱟᱜ ᱟᱠᱟᱫᱟ, ᱢᱮᱱᱫᱟᱭ ᱵᱟᱝᱞᱟ ᱥᱟᱶᱦᱮᱫ ᱨᱮ ᱚᱨᱚᱱᱱᱚ ᱵᱚᱦᱤ ᱫᱚ ᱚᱠᱚᱭᱟᱜ ᱚᱞ ᱠᱟᱱᱟ? ᱵᱤᱵᱷᱩᱛᱤ ᱵᱷᱩᱥᱚᱱ ᱵᱚᱱᱫᱳᱯᱟᱫᱽᱫᱷᱟᱭ, ᱢᱟᱭᱠᱮᱞ ᱢᱚᱫᱷᱩᱥᱩᱫᱚᱱ ᱫᱚᱛᱛᱚ, ᱛᱟᱨᱟᱥᱚᱝᱠᱚᱨ ᱵᱚᱱᱫᱳᱯᱟᱫᱽᱫᱷᱟᱭ ᱟᱨ ᱤᱥᱥᱚᱨ ᱪᱚᱱᱫᱨᱚ ᱜᱩᱯᱛᱚ᱾ ᱵᱟᱝᱞᱟ ᱥᱟᱶᱦᱮᱫ ᱨᱮᱱ ᱚᱨᱚᱱᱱᱚ ᱵᱚᱦᱤ ᱫᱚ ᱚᱠᱚᱭᱟᱜ ᱚᱞ ᱠᱟᱱᱟ? ᱦᱮᱸ ᱥᱮ, ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱚᱠᱟᱴᱟᱜ ᱠᱟᱱᱟ? ᱵᱟᱪᱷᱟᱣ ᱛᱟᱵᱚᱱ ᱯᱮ, ᱵᱟᱝᱞᱟ ᱥᱟᱶᱦᱮᱫ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱛᱟᱨᱟᱥᱚᱝᱠᱚᱨ ᱵᱚᱱᱫᱳᱯᱟᱫᱽᱫᱷᱟᱭ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ, ᱵᱟᱝᱞᱟ ᱵᱷᱟᱥᱟ ᱨᱮᱱᱟᱜ ᱵᱮᱱᱟᱣ ᱫᱚ ᱚᱠᱟ ᱵᱷᱟᱥᱟ ᱠᱷᱚᱱ ᱦᱩᱭ ᱟᱠᱟᱱᱟ? ᱦᱮᱸ ᱥᱮ, ᱚᱠᱟ ᱵᱷᱟᱥᱟ ᱠᱷᱚᱱ ᱦᱩᱭ ᱟᱠᱟᱱᱟ? ᱢᱟᱜᱽᱫᱷᱤ, ᱥᱳᱨᱥᱮᱱᱤ, ᱚᱥᱴᱨᱤᱠ, ᱦᱤᱱᱫᱤ᱾ ᱵᱟᱝᱞᱟ ᱵᱷᱟᱥᱟ ᱨᱮᱱᱟᱜ ᱵᱮᱱᱟᱣ ᱫᱚ ᱚᱠᱟ ᱯᱟᱹᱨᱥᱤ ᱠᱷᱚᱱ ᱦᱩᱭ ᱟᱠᱟᱱᱟ? ᱦᱮᱸ ᱥᱮ, ᱢᱮᱱᱫᱚ ᱚᱠᱟ ᱠᱷᱚᱱ ᱡᱟᱱᱟᱢ ᱟᱠᱟᱱᱟ, ᱱᱚᱣᱟ ᱞᱟᱹᱭ ᱫᱟᱭ᱾ ᱚᱠᱟ ᱠᱚ ᱚᱯᱥᱮᱱ ᱴᱷᱤᱠᱟ? ᱦᱮᱸ ᱥᱮ, ᱚᱠᱟ ᱠᱷᱚᱱ? ᱢᱟᱜᱽᱫᱷᱤ ᱠᱷᱚᱱᱟᱜ, ᱥᱳᱨᱥᱮᱱᱤ ᱠᱷᱚᱱᱟᱜ, ᱚᱥᱴᱨᱤᱠ ᱠᱷᱚᱱᱟᱜ ᱟᱨ ᱦᱤᱱᱫᱤ ᱠᱷᱚᱱᱟᱜ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱮ ᱨᱮᱱᱟᱜ, ᱢᱮᱱᱫᱚ ᱵᱟᱝᱞᱟ ᱵᱷᱟᱥᱟ ᱨᱮᱱᱟᱜ ᱵᱮᱱᱟᱣ ᱫᱚ, ᱢᱮᱱᱫᱚ ᱚᱠᱟ ᱵᱷᱟᱥᱟ ᱠᱷᱚᱱ ᱦᱩᱭ ᱟᱠᱟᱱᱟ, ᱚᱱᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱮ ᱨᱮᱱᱟᱜ ᱦᱩᱭᱩᱜ ᱠᱟᱱᱟ ᱢᱟᱜᱽᱫᱷᱤ ᱵᱷᱟᱥᱟ ᱠᱷᱚᱱ ᱱᱚᱣᱟ ᱨᱮᱱᱟᱜ ᱡᱟᱱᱟᱢ ᱥᱮ ᱦᱩᱭ ᱟᱠᱟᱱᱟ᱾ ᱦᱮᱸ ᱥᱮ, ᱤᱱᱟᱹ ᱯᱚᱨᱮ ᱢᱮᱱᱟᱜ ᱟᱠᱟᱫᱟ ᱫᱚᱥᱟᱨ ᱵᱟ 8 ᱱᱟᱢᱵᱟᱨ ᱠᱩᱠᱞᱤ, ᱥᱚᱝᱥᱠᱨᱤᱛ ᱥᱟᱦᱤᱛᱛᱚ ᱨᱮᱱᱟᱜ ᱵᱨᱟᱦᱢᱚᱱ ᱯᱩᱛᱷᱤ ᱫᱚ ᱪᱮᱫ ᱵᱤᱫᱷᱤ ᱵᱟᱵᱚᱛ ᱚᱞ ᱢᱮᱱᱟᱜᱼᱟ? ᱢᱟᱱᱛᱟᱨ ᱵᱤᱫᱷᱤ, ᱠᱚᱨᱢᱚᱠᱟᱱᱰᱚ ᱵᱤᱫᱷᱤ, ᱡᱚᱜᱽᱜᱚ ᱵᱤᱫᱷᱤ ᱮᱵᱚᱝ ᱚᱨᱚᱱᱱᱚ ᱵᱤᱫᱷᱤ᱾ ᱦᱮᱸ ᱥᱮ, ᱥᱚᱝᱥᱠᱨᱤᱛ ᱥᱟᱦᱤᱛᱛᱚ ᱨᱮᱱᱟᱜ ᱵᱨᱟᱦᱢᱚᱱ ᱯᱩᱛᱷᱤ ᱫᱚ ᱪᱮᱫ ᱵᱤᱫᱷᱤ ᱵᱟᱵᱚᱛ ᱚᱞ ᱢᱮᱱᱟᱜ ᱟᱠᱟᱫᱟ? ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱡᱚᱜᱽᱜᱚ ᱵᱤᱫᱷᱤ ᱵᱟᱵᱚᱛ ᱚᱞ ᱢᱮᱱᱟᱜ ᱟᱠᱟᱫᱟ᱾ ᱚᱯᱥᱮᱱ ᱱᱟᱢᱵᱟᱨ ᱥᱤ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱮ ᱠᱩᱠᱞᱤ ᱱᱟᱢᱵᱟᱨ 9 ᱨᱮ ᱢᱮᱱᱟᱜ ᱟᱠᱟᱫᱟ, ᱪᱮᱫ ᱞᱟᱹᱭᱫᱟᱭ ᱡᱮ ᱪᱮᱨᱳ ᱟᱹᱫᱤᱵᱟᱹᱥᱤ ᱫᱚ ᱚᱠᱟ ᱯᱚᱱᱚᱛ ᱨᱮᱱ ᱟᱹᱫᱤᱵᱟᱹᱥᱤ ᱞᱮᱠᱷᱟ ᱨᱮ ᱢᱮᱱᱟᱜ ᱟᱠᱟᱫ ᱠᱚᱣᱟ? ᱡᱷᱟᱲᱠᱷᱚᱸᱰ, ᱨᱟᱡᱚᱥᱛᱷᱟᱱ, ᱵᱤᱦᱟᱨ, ᱩᱲᱤᱥᱥᱟ᱾ ᱦᱮᱸ ᱥᱮ, ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱮ ᱨᱮᱱᱟᱜ, ᱢᱮᱱᱫᱚ ᱡᱷᱟᱲᱠᱷᱚᱸᱰ ᱯᱚᱱᱚᱛ ᱨᱮᱱ ᱱᱩᱠᱩ ᱪᱮᱨᱳ ᱫᱚ ᱟᱹᱫᱤᱵᱟᱹᱥᱤ ᱞᱮᱠᱷᱟ ᱨᱮᱠᱚ ᱢᱮᱱᱟᱜ ᱟᱠᱟᱫ ᱠᱚᱣᱟ, ᱪᱮᱨᱳ᱾ ᱛᱟᱨᱯᱚᱨᱮ 10 ᱱᱟᱢᱵᱟᱨ ᱠᱩᱠᱞᱤ ᱞᱟᱹᱭᱫᱟᱭ, ᱚᱱᱚᱬᱦᱮ ᱫᱚ ᱢᱩᱞᱩᱫ ᱡᱤᱭᱚᱱ ᱨᱮᱱᱟᱜ ᱚᱠᱛᱟ ᱠᱟᱱᱟ, ᱱᱚᱣᱟ ᱠᱟᱛᱷᱟ ᱫᱚ ᱢᱮᱱ ᱟᱠᱟᱫᱟᱭ ᱚᱨᱚᱥᱛᱚ, ᱡᱚᱱᱥᱚᱱ, ᱢᱮᱛᱷᱩ ᱟᱨᱱᱚᱞᱰ ᱟᱨ ᱡᱚᱜᱚᱱᱱᱟᱛᱷ᱾ ᱦᱮᱸ ᱥᱮ? ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱠᱟᱴᱟᱜ? ᱚᱱᱚᱬᱦᱮ ᱫᱚ ᱢᱩᱞᱚᱛᱚ ᱡᱤᱭᱚᱱ ᱨᱮᱱᱟᱜ ᱚᱠᱛᱟ ᱠᱟᱱᱟ᱾ ᱦᱮᱸ, ᱡᱤᱭᱚᱱ ᱨᱮᱱᱟᱜ ᱚᱠᱛᱟ ᱠᱟᱱᱟ ᱚᱱᱚᱬᱦᱮ ᱫᱚ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱢᱮᱛᱷᱩ ᱟᱨᱱᱚᱞᱰ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱚᱱᱚᱬᱦᱮ ᱫᱚ ᱢᱩᱞᱚᱛᱚ ᱡᱤᱭᱚᱱ ᱨᱮᱱᱟᱜ ᱚᱠᱛᱟ ᱠᱟᱱᱟ᱾ ᱱᱚᱣᱟ ᱠᱟᱛᱷᱟ ᱫᱚ ᱥᱮ ᱱᱚᱣᱟ ᱯᱚᱨᱤᱵᱷᱟᱥᱟ ᱫᱚ ᱢᱮᱛᱷᱩ ᱟᱨᱱᱚᱞᱰ ᱜᱚᱢᱠᱮᱭ ᱢᱮᱱ ᱟᱠᱟᱫᱟᱭ᱾ ᱤᱱᱟᱹ ᱯᱚᱨᱮ ᱠᱩᱠᱞᱤ ᱱᱟᱢᱵᱟᱨ ᱢᱮᱱᱟᱜ ᱟᱠᱟᱫᱟ 11 ᱨᱮ, 11 ᱨᱮ, 11 ᱨᱮ ᱢᱮᱱᱟᱜ ᱟᱠᱟᱫᱟ, ᱪᱮᱫ ᱞᱟᱹᱭ ᱫᱟᱭ? ᱞᱟᱛᱟᱨ ᱨᱮ ᱚᱞ ᱟᱠᱟᱱ ᱛᱷᱟᱹᱯᱤᱛ ARR ᱚᱡᱮ R ᱨᱮᱭᱟᱜ ᱚᱠᱟ ᱜᱟᱫᱮᱞ, ᱦᱮᱸ ᱥᱮ, ᱚᱠᱟ ᱜᱟᱫᱮᱞ ᱵᱟᱹᱲᱛᱤ ᱥᱩᱦᱤᱭᱟ? ᱛᱷᱟᱹᱯᱤᱛ A, Santal ᱟᱨ ᱳᱨᱟᱣ ᱨᱮ ᱵᱷᱮᱱᱮᱜᱟᱨ ᱢᱮᱱᱟᱜᱼᱟ, ᱚᱡᱮ ᱪᱮᱫᱟᱜ ᱡᱮ ᱵᱟᱱᱟᱨ ᱯᱟᱹᱨᱤᱥ ᱵᱷᱮᱜᱟᱨ ᱜᱮᱭᱟ, ᱦᱮᱸ ᱥᱮ᱾ ᱛᱚ ᱱᱚᱰᱮ ᱫᱟᱭ A ᱵᱟᱝ ᱥᱩᱦᱤᱭᱟ, R ᱥᱩᱦᱤᱭᱟ, A ᱥᱩᱦᱤᱭᱟ, R ᱵᱟᱝ ᱥᱩᱦᱤᱭᱟ, C ᱨᱮ ᱞᱟᱹᱭ A R ᱵᱟᱱᱟᱨ ᱠᱟᱛᱷᱟ ᱜᱮ ᱥᱩᱦᱤᱭᱟ, D ᱞᱟᱹᱭᱫᱟᱭ A R R ᱵᱟᱱᱟᱨ ᱜᱮ ᱠᱟᱛᱷᱟ ᱜᱮ ᱥᱩᱦᱤᱭᱟ, ᱠᱟᱛᱷᱟ ᱜᱮ ᱥᱩᱦᱤᱭᱟ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ D ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱮ ᱠᱩᱠᱞᱤ ᱱᱟᱢᱵᱟᱨ ᱡᱟᱦᱟᱸ ᱢᱮᱱᱟᱜ ᱟᱠᱟᱫᱟ, ᱱᱚᱰᱮ ᱵᱚᱱ ᱧᱮᱞ ᱫᱟᱲᱮᱭᱟᱜ ᱠᱟᱱᱟ 12 ᱨᱮ, ᱱᱚᱰᱮ ᱫᱚ ᱞᱤᱥᱴ ᱢᱮᱱᱟᱜ ᱟᱠᱟᱫᱟ 1 ᱟᱨ 2, ᱞᱤᱥᱴ 1, ᱞᱤᱥᱴ 2᱾ ᱱᱚᱣᱟ ᱫᱚ ᱦᱩᱭᱩᱜ ᱠᱟᱱᱟ ᱯᱩᱛᱷᱤ ᱧᱩᱛᱩᱢ ᱟᱨ ᱚᱱᱚᱞᱤᱭᱟᱹ ᱧᱩᱛᱩᱢ ᱥᱚᱦᱤ ᱥᱟᱶᱛᱮ ᱢᱤᱞᱟᱹᱣ ᱦᱩᱭᱩᱜᱼᱟ, ᱦᱮᱸ ᱥᱮ᱾ ᱱᱚᱰᱮ ᱡᱟᱦᱟᱸ ᱢᱮᱱᱟᱜ ᱟᱠᱟᱫ ᱠᱚᱣᱟ ᱫᱤᱜᱚᱢᱵᱚᱨ ᱦᱟᱸᱥᱫᱟ, ᱛᱮᱡᱽ ᱱᱟᱨᱟᱭᱚᱱ ᱢᱩᱨᱢᱩ, ᱞᱚᱠᱠᱷᱤ ᱱᱟᱨᱟᱭᱚᱱ ᱢᱩᱨᱢᱩ ᱟᱨ ᱦᱚᱨᱤᱦᱚᱨ ᱦᱟᱸᱥᱫᱟ᱾ ᱛᱚ ᱚᱠᱚᱭ ᱥᱟᱶᱛᱮ ᱚᱠᱚᱭ ᱠᱚ ᱢᱤᱞᱟᱹᱜ ᱠᱟᱱᱟ, ᱚᱸᱰᱮ ᱵᱚᱱ ᱧᱮᱞᱟ ᱡᱩᱰᱟᱹᱥᱤ, ᱢᱟᱰᱣᱟ ᱞᱟᱛᱟᱨ, ᱛᱤᱨᱤ, ᱜᱟᱱᱟᱝ ᱢᱟᱞᱟ, ᱡᱮᱨᱮᱫ ᱫᱤᱵᱷᱟᱹ, ᱦᱮᱸ ᱥᱮ᱾ ᱛᱚ ᱱᱚᱰᱮ ᱡᱩᱫᱤ ᱵᱚᱱ ᱧᱮᱞᱟ ᱡᱮ ᱫᱤᱜᱚᱢᱵᱚᱨ ᱦᱟᱸᱥᱫᱟᱜ ᱫᱚ ᱦᱩᱭᱩᱜ ᱠᱟᱱᱟ ᱜᱟᱞᱟᱝ ᱢᱟᱞᱟ, ᱦᱚᱨᱤᱦᱚᱨ ᱦᱟᱸᱥᱫᱟ ᱜᱚᱢᱠᱮᱭᱟᱜ ᱫᱚ ᱛᱤᱨᱤ, ᱟᱨ ᱵᱟᱹᱠᱤ ᱡᱟᱦᱟᱸ ᱢᱮᱱᱟᱜ ᱟᱠᱟᱫᱟ, ᱦᱮᱸ, ᱡᱮᱨᱮᱫ ᱫᱤᱵᱷᱟᱹ ᱟᱨ ᱡᱩᱰᱟᱹᱥᱤ ᱢᱟᱰᱣᱟ ᱞᱟᱛᱟᱨ᱾ ᱱᱚᱣᱟ ᱞᱮᱠᱟᱛᱮ ᱡᱩᱫᱤ ᱵᱚᱱ ᱧᱮᱞᱟ, D ᱨᱮᱫᱚ ᱦᱩᱭᱩᱜ ᱠᱟᱱᱟ 2᱾ ᱛᱚ ᱚᱯᱥᱮᱱ ᱱᱟᱢᱵᱟᱨ D ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ, ᱦᱮᱸ ᱥᱮ᱾ ᱢᱮᱱᱫᱚ ᱫᱤᱜᱚᱢᱵᱚᱨ ᱦᱟᱸᱥᱫᱟ ᱫᱚ ᱜᱟᱱᱟᱝ ᱢᱟᱞᱟ, ᱦᱚᱨᱤ ᱦᱚᱨᱚ ᱦᱟᱸᱥᱫᱟ ᱫᱚ ᱛᱤᱨᱤ, ᱛᱮᱡᱽ ᱱᱟᱨᱟᱭᱚᱱ ᱢᱩᱨᱢᱩ ᱫᱚ B ᱫᱚ ᱦᱩᱭᱩᱜ ᱠᱟᱱᱟ 1, ᱟᱨ ᱱᱚᱣᱟ ᱫᱚ ᱦᱩᱭᱩᱜ ᱠᱟᱱᱟ ᱡᱮᱨᱮᱫ ᱫᱤᱵᱷᱟᱹ᱾ C 4᱾ ᱛᱚ ᱱᱚᱝᱠᱟ ᱱᱚᱣᱟ ᱨᱮᱱᱟᱜ ᱢᱮᱪᱤᱝ ᱦᱩᱭᱩᱜᱼᱟ ᱟᱨ ᱱᱚᱣᱟ ᱛᱟᱞᱟᱛᱮ ᱢᱤᱞᱟᱹᱣ ᱦᱩᱭᱩᱜᱼᱟ, ᱦᱮᱸ ᱥᱮ᱾ ᱤᱱᱟᱹ ᱯᱚᱨᱮ ᱠᱩᱠᱞᱤ ᱡᱟᱦᱟᱸ ᱢᱮᱱᱟᱜ ᱟᱠᱟᱫᱟ, ᱢᱮᱱᱫᱚ 13 ᱱᱟᱢᱵᱟᱨ ᱠᱩᱠᱞᱤ, ᱟᱫᱤᱛᱛᱚ ᱢᱤᱛᱨᱚ ᱢᱟᱹᱡᱷᱤ ᱵᱷᱟᱭᱟᱜ ᱢᱩᱬᱩᱫ ᱧᱩᱛᱩᱢ ᱫᱚ ᱪᱮᱫ ᱠᱟᱱᱟ? ᱨᱩᱯᱪᱟᱸᱫᱽ ᱦᱮᱢᱵᱨᱚᱢ, ᱜᱩᱦᱤᱨᱟᱢ ᱦᱮᱢᱵᱨᱚᱢ, ᱢᱚᱜᱚᱱ ᱦᱮᱢᱵᱨᱚᱢ ᱮᱵᱚᱝ ᱥᱟᱢᱪᱚᱨᱚᱱ ᱦᱮᱢᱵᱨᱚᱢ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ C ᱨᱮᱱᱟᱜ ᱟᱫᱤᱛᱛᱚ ᱢᱤᱛᱨᱚ ᱢᱟᱹᱡᱷᱤ ᱵᱷᱟᱭᱟᱜ ᱢᱩᱬᱩᱫ ᱧᱩᱛᱩᱢ ᱫᱚ ᱦᱩᱭᱩᱜ ᱠᱟᱱᱟ ᱢᱚᱜᱚᱱ ᱦᱮᱢᱵᱨᱚᱢ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ 14 ᱨᱮ, ᱥᱟᱱᱛᱟᱲᱤ ᱯᱟᱹᱨᱥᱤ ᱥᱟᱶᱦᱮᱫ ᱯᱩᱛᱷᱤ ᱫᱚ ᱚᱠᱚᱭ ᱮ ᱚᱞ ᱟᱠᱟᱫᱟ? ᱦᱮᱸ ᱥᱮ, ᱥᱟᱱᱛᱟᱲᱤ ᱯᱟᱹᱨᱥᱤ ᱥᱟᱶᱦᱮᱫ ᱯᱩᱛᱷᱤ ᱫᱚ ᱚᱠᱚᱭᱮ ᱚᱞ ᱟᱠᱟᱫᱟ? ᱢᱚᱱᱰᱚᱞ ᱦᱮᱢᱵᱨᱚᱢ, ᱠᱨᱤᱥᱱᱚ ᱪᱚᱱᱫᱨᱚ ᱴᱩᱰᱩ, ᱥᱟᱢᱪᱚᱨᱚᱱ ᱴᱩᱰᱩ, ᱜᱚᱱᱮᱥ ᱴᱷᱟᱠᱩᱨ ᱦᱟᱸᱥᱫᱟ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱚᱠᱟᱴᱟᱜ ᱠᱟᱱᱟ? ᱞᱟᱹᱭ ᱛᱟᱵᱚᱱ ᱯᱮ᱾ ᱱᱚᱣᱟ ᱨᱮᱱᱟᱜ ᱥᱚᱦᱤ ᱞᱟᱹᱱᱟᱹᱭ ᱫᱚ ᱦᱩᱭᱩᱜ ᱠᱟᱱᱟ ᱚᱯᱥᱮᱱ B, Krishna Chandra ᱴᱩᱰᱩ ᱜᱚᱢᱠᱮ ᱥᱟᱱᱛᱟᱲᱤ ᱯᱟᱹᱨᱥᱤ ᱥᱟᱶᱦᱮᱫ ᱯᱩᱛᱷᱤ ᱫᱚᱭ ᱚᱞ ᱟᱠᱟᱫᱟ᱾ ᱤᱱᱟᱹ ᱯᱚᱨᱮ 15 ᱨᱮ ᱢᱮᱱᱟᱜ ᱟᱠᱟᱫᱟ, ᱯᱚᱦᱟ ᱫᱟᱨᱮ ᱨᱮᱱᱟᱜ ᱩᱢᱩᱞ ᱵᱟᱹᱱᱩᱜ, ᱪᱮᱦᱨᱟ ᱫᱚᱲᱛᱮ ᱦᱚᱲ ᱠᱚ ᱢᱚᱦᱟᱜᱼᱟ, ᱞᱟᱦᱟ ᱫᱟᱨᱮ ᱨᱮᱱᱟᱜ ᱪᱮᱦᱨᱟ ᱵᱟᱹᱱᱩᱜ, ᱡᱤᱭᱟᱹᱲ ᱫᱚᱲᱛᱮ ᱦᱚᱲ ᱠᱚ ᱡᱤᱨᱟᱹᱜᱼᱟ᱾ ᱱᱚᱣᱟ ᱠᱟᱛᱷᱟ ᱫᱚ ᱢᱮᱱᱟᱜ ᱟᱠᱟᱫᱟ ᱵᱤᱨ ᱯᱟᱡᱟᱞ ᱜᱟᱭᱟᱱ ᱨᱮ, ᱠᱤᱨᱤᱧ ᱥᱤᱸᱫᱩᱨ ᱜᱟᱭᱟᱱ ᱨᱮ, ᱡᱩᱨᱤ ᱠᱷᱟᱹᱛᱤᱨ ᱜᱟᱭᱟᱱ ᱨᱮ ᱟᱨ ᱥᱤᱨᱡᱚᱱ ᱜᱟᱭᱟᱱ ᱨᱮ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ D ᱨᱮᱱᱟᱜ, ᱢᱮᱱᱫᱚ ᱥᱤᱨᱡᱚᱱ ᱫᱚ ᱵᱟᱝ, C ᱨᱮᱱᱟᱜ, ᱦᱮᱸ ᱥᱮ, ᱡᱩᱨᱤ ᱠᱷᱟᱹᱛᱤᱨ ᱜᱟᱭᱟᱱ ᱨᱮ ᱱᱚᱣᱟ ᱠᱟᱛᱷᱟ ᱫᱚ ᱥᱮ ᱱᱚᱣᱟ ᱞᱟᱭᱤᱱ ᱨᱮᱱᱟᱜ ᱛᱷᱟᱨ ᱫᱚ ᱢᱮᱱᱟᱜ ᱟᱠᱟᱫᱟ᱾ ᱚᱯᱥᱮᱱ ᱱᱟᱢᱵᱟᱨ C ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱮ ᱠᱩᱠᱞᱤ ᱱᱟᱢᱵᱟᱨ 16 ᱨᱮ ᱢᱮᱱᱟᱜ ᱟᱠᱟᱫᱟ, ᱪᱮᱫ ᱞᱟᱹᱭ ᱫᱟᱭ ᱡᱮ ᱯᱚ, ᱯᱷᱚ, ᱵᱚ, ᱵᱷᱚ, ᱢᱚ ᱚᱠᱠᱷᱚᱨ ᱫᱚ ᱚᱠᱟ ᱴᱷᱟᱶ ᱨᱮᱱᱟᱜ ᱟᱲᱟᱝ ᱠᱟᱱᱟ? ᱱᱟᱹᱰᱨᱤ ᱴᱷᱟᱶ ᱨᱮᱱᱟᱜ ᱟᱲᱟᱝ, ᱰᱟᱴᱟ, ᱰᱮᱱᱴᱟᱞ ᱴᱷᱟᱶ ᱨᱮᱱᱟᱜ ᱟᱲᱟᱝ, ᱥᱤᱛᱟᱹᱨᱩ, ᱯᱟᱞᱟᱴᱟᱞ ᱴᱷᱟᱶ ᱨᱮᱱᱟᱜ ᱟᱲᱟᱝ ᱟᱨ ᱞᱩᱴᱤ ᱵᱤᱞᱟᱵᱟᱞ ᱴᱷᱟᱶ ᱨᱮᱱᱟᱜ ᱟᱲᱟᱝ᱾ ᱛᱚ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱰᱤ ᱨᱮᱱᱟᱜ ᱞᱩᱴᱤ᱾ ᱛᱟᱨᱯᱚᱨᱮ ᱥᱟᱱᱛᱟᱲᱤ ᱯᱟᱹᱨᱥᱤ ᱠᱟᱛᱷᱟ ᱨᱮ ᱡᱚᱢ ᱠᱮᱫᱟᱹᱧ ᱫᱚ ᱵᱮᱱᱟᱣ ᱟᱠᱟᱱᱟ ᱚᱠᱟ ᱞᱮᱠᱟᱛᱮ? ᱡᱚᱢ ᱠᱮᱫ ᱟᱹᱧ, ᱡᱚᱢ ᱠᱮᱫᱟᱹᱧ, ᱡᱚᱢ ᱠᱮᱫ ᱤᱧ, ᱡᱚᱢ ᱠᱮᱫ ᱫᱟᱹᱧ᱾ ᱱᱚᱣᱟ ᱨᱮᱱᱟᱜ ᱥᱩᱭ ᱞᱟᱹᱱᱟᱹᱭ ᱥᱮ ᱥᱩᱭ ᱛᱮᱞᱟ ᱫᱚ ᱚᱠᱟᱴᱟᱜ ᱠᱟᱱᱟ? ᱞᱟᱹᱭ ᱛᱟᱵᱚᱱ ᱯᱮ᱾ ᱱᱚᱣᱟ ᱦᱩᱭᱩᱜ ᱠᱟᱱᱟ ᱥᱩᱭ ᱞᱟᱹᱱᱟᱹᱭ ᱥᱮ ᱥᱩᱭ ᱛᱮᱞᱟ ᱚᱯᱥᱮᱱ, ᱡᱚᱢ ᱠᱮᱫ ᱟᱹᱧ᱾ ᱦᱮᱸ, ᱡᱚᱢ ᱠᱤᱫᱟᱹᱧ ᱢᱟᱱᱮ ᱡᱚᱢ ᱠᱮᱫ ᱟᱹᱧ᱾ ᱛᱚ ᱤᱱᱟᱹ ᱯᱚᱨᱮ ᱠᱩᱠᱞᱤ ᱱᱟᱢᱵᱟᱨ ᱦᱮᱱᱟᱜ ᱟᱠᱟᱫᱟ 18 ᱨᱮ, ᱢᱮᱱᱫᱚ ᱵᱟᱞᱴᱤ ᱥᱟᱵᱟᱫ ᱫᱚ ᱚᱠᱟ ᱯᱟᱹᱨᱥᱤ ᱨᱮ ᱢᱮᱱᱟᱜ ᱟᱠᱟᱫᱟ? ᱵᱟᱞᱴᱤ᱾ ᱵᱟᱞᱴᱤ ᱥᱟᱵᱟᱫ ᱫᱚ ᱚᱠᱟ ᱯᱟᱹᱨᱥᱤ ᱨᱮ ᱢᱮᱱᱟᱜᱼᱟ? ᱪᱤᱱᱟ ᱛᱤᱵᱵᱚᱛᱤ ᱯᱟᱹᱨᱥᱤ, ᱯᱚᱨᱛᱩᱜᱟᱞᱤ ᱯᱟᱹᱨᱥᱤ, ᱤᱝᱨᱮᱡᱤ ᱯᱟᱹᱨᱥᱤ ᱟᱨ ᱯᱷᱟᱨᱥᱤ ᱯᱟᱹᱨᱥᱤ᱾ ᱱᱚᱣᱟ ᱨᱮᱱᱟᱜ ᱥᱩᱭ ᱞᱟᱹᱱᱟᱹᱭ ᱥᱮ ᱥᱩᱭ ᱛᱮᱞᱟ ᱫᱚ ᱦᱩᱭᱩᱜ ᱠᱟᱱᱟ ᱯᱚᱨᱛᱩᱜᱟᱞᱤ ᱯᱟᱹᱨᱥᱤ ᱨᱮ ᱱᱚᱣᱟ ᱵᱟᱞᱴᱤ ᱥᱟᱵᱟᱫ ᱫᱚ ᱢᱮᱱᱟᱜ ᱟᱠᱟᱫᱟ᱾ ᱦᱮᱸ ᱥᱮ? ᱤᱱᱟᱹ ᱯᱚᱨᱮ ᱠᱩᱠᱞᱤ ᱱᱟᱢᱵᱟᱨ ᱱᱚᱰᱮ ᱡᱟᱦᱟᱸ ᱢᱮᱱᱟᱜ ᱟᱠᱟᱫᱟ 19 ᱨᱮ, ᱢᱮᱱᱮᱫ ᱠᱟᱱᱟᱭ, ᱫᱩᱞᱟᱹᱲᱤᱭᱟᱹ ᱨᱮᱭᱟᱜ ᱢᱩᱬᱩᱫ ᱥᱟᱵᱟᱫ ᱫᱚ ᱪᱮᱫ ᱫᱷᱟᱹᱛᱩ, ᱥᱟᱵᱟᱫ ᱪᱮ ᱫᱷᱟᱹᱛᱩ ᱫᱚ ᱚᱠᱟ ᱠᱟᱱᱟ? ᱫᱩᱞᱟᱹ, ᱫᱩ, ᱫᱩᱞ ᱟᱨ ᱫᱩᱞᱟᱹᱲ᱾ ᱱᱚᱣᱟ ᱨᱮᱱᱟᱜ ᱥᱩᱭ ᱞᱟᱹᱱᱟᱹᱭ ᱥᱮ ᱥᱩᱭ ᱛᱮᱞᱟ ᱫᱚ ᱦᱩᱭᱩᱜ ᱠᱟᱱᱟ 19 ᱨᱮᱱᱟᱜ ᱰᱤ ᱨᱮᱱᱟᱜ ᱠᱟᱱᱟ ᱥᱩᱭ ᱞᱟᱹᱱᱟᱹᱭ ᱥᱮ ᱥᱚᱦᱤ ᱛᱮᱞᱟ᱾ ᱦᱮᱸ ᱥᱮ? ᱤᱱᱟᱹ ᱯᱚᱨᱮ ᱢᱮᱱᱟᱜ ᱟᱠᱟᱫᱟ ᱦᱚᱲ ᱥᱟᱶᱛᱟ ᱨᱮ ᱠᱚᱭᱰᱟ ᱠᱷᱩᱸᱴ ᱫᱚ ᱚᱠᱟ ᱯᱟᱹᱨᱥᱤ ᱨᱮᱱ ᱦᱚᱲ ᱦᱚᱯᱚᱱ ᱠᱚ ᱚᱞ ᱞᱮᱫᱟ? ᱦᱮᱢᱵᱨᱚᱢ, ᱪᱚᱬᱮ, ᱠᱤᱥᱠᱩ, ᱢᱩᱨᱢᱩ᱾ ᱦᱮᱸ ᱥᱮ? ᱠᱚᱭᱰᱟ, ᱱᱚᱣᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱥᱤ ᱨᱮᱱᱟᱜ ᱥᱩᱭ ᱞᱟᱹᱱᱟᱹᱭ ᱥᱮ ᱥᱩᱦᱤ ᱛᱮᱞᱟ ᱠᱟᱱᱟ᱾ ᱠᱚᱭᱰᱟ ᱠᱷᱩᱸᱴ ᱫᱚ, ᱦᱚᱲ ᱥᱟᱶᱛᱟ ᱨᱮ ᱠᱚᱭᱰᱟ ᱠᱷᱩᱸᱴ ᱫᱚ ᱠᱤᱥᱠᱩ ᱯᱟᱹᱨᱤᱥ ᱨᱮᱱ ᱦᱚᱲ ᱠᱚ ᱞᱟᱹᱭᱮᱫ ᱠᱟᱱᱟ ᱥᱮᱠᱚ ᱚᱞᱮᱫ ᱠᱟᱱᱟ᱾ ᱛᱚ ᱱᱚᱣᱟ ᱞᱮᱠᱟᱛᱮ ᱛᱮᱦᱮᱧ ᱡᱟᱦᱟᱸ ᱞᱟᱭᱤᱵᱷ ᱠᱞᱟᱥ ᱠᱟᱱᱟ, ᱡᱮᱦᱮᱛᱩ ᱱᱚᱣᱟ ᱫᱚ ᱠᱟᱹᱴᱤᱡ ᱫᱮᱨᱤ ᱧᱚᱜ ᱛᱮ ᱟᱨᱟᱢᱵᱚ ᱟᱠᱟᱱ ᱛᱮ, ᱛᱚ ᱱᱚᱰᱮ ᱵᱮᱥᱤ ᱫᱚ ᱵᱟᱝ ᱜᱟᱞᱚᱪ ᱦᱩᱭᱩᱜ ᱠᱟᱱᱟ᱾ ᱱᱚᱣᱟ ᱞᱮᱠᱟ ᱛᱮᱜᱮ ᱛᱮᱦᱮᱧ ᱱᱚᱰᱮ ᱜᱤᱧ ᱢᱩᱪᱟᱹᱫ ᱦᱟᱛᱟᱲ ᱮᱫᱟ᱾ ᱫᱚ ᱫᱮᱨᱤ ᱠᱷᱟᱹᱛᱤᱨ ᱛᱮ ᱟᱨᱟᱢᱵᱚ ᱦᱚᱛᱮᱡ ᱛᱮ, ᱚᱱᱟ ᱦᱚᱛᱮᱡ ᱛᱮ ᱛᱮᱦᱮᱧ ᱫᱚ ᱩᱱᱟᱹᱜ ᱫᱷᱟᱹᱨᱤᱡ ᱜᱮ᱾ ᱦᱮᱸ, 20 ᱜᱚᱴᱟᱝ ᱠᱩᱠᱞᱤ ᱵᱚᱱ ᱜᱟᱞᱚᱪ ᱠᱮᱫᱟ᱾ ᱤᱱᱟᱹ ᱯᱚᱨᱚᱵᱚᱨᱛᱤ ᱠᱷᱮᱛᱨᱮ ᱟᱨᱚ ᱜᱟᱯᱟ ᱜᱟᱞᱚᱪᱚᱜᱼᱟ᱾ ᱦᱮᱸ, ᱟᱨ ᱵᱟᱠᱷᱟᱱ ᱨᱮᱠᱚᱨᱰ ᱵᱷᱤᱰᱤᱭᱳ ᱟᱯᱮ ᱠᱚ ᱥᱟᱢᱟᱝ ᱨᱤᱧ ᱟᱯᱞᱳᱰᱟ᱾ ᱛᱚ ᱜᱟᱯᱟ ᱫᱚ ᱱᱚᱣᱟ ᱞᱮᱠᱟ ᱛᱮᱜᱮ ᱛᱮᱦᱮᱧᱟᱜ ᱱᱚᱰᱮ ᱫᱚᱧ ᱢᱩᱪᱟᱹᱫ ᱮᱫᱟ᱾